ᱥᱴᱮᱡᱽ ᱠᱷᱚᱱ ᱟᱹᱰᱤ ᱵᱷᱟᱹᱜᱤ ᱫᱚ ᱵᱟᱹᱧ ᱨᱚᱲ ᱫᱟᱲᱮᱭᱟᱜᱼᱟ, ᱪᱮᱫᱟᱜ ᱥᱮ ᱤᱧ ᱫᱚ ᱥᱩᱴᱤᱝ ᱠᱮᱢᱮᱨᱟ ᱥᱟᱢᱟᱝ ᱠᱚᱨᱮ ᱜᱤᱧ ᱨᱚᱲ ᱵᱟᱲᱟᱭᱟ᱾ ᱡᱟᱦᱟᱸ ᱫᱚ ᱠᱟᱜᱚᱡᱽ ᱨᱮ ᱚᱞ ᱛᱟᱦᱮᱱᱟ, ᱚᱱᱟ ᱠᱚᱞᱮ ᱢᱩᱠᱷᱚᱥᱛᱚᱭᱟ, ᱭᱟᱫ ᱟᱞᱮ ᱟᱨ ᱞᱮ ᱠᱟᱹᱢᱤᱭᱟ᱾ ᱤᱧ ᱡᱟᱦᱟᱸ ᱜᱤᱧ ᱢᱮᱱᱟ, ᱤᱧᱟᱹᱜ ᱚᱱᱛᱚᱨ ᱢᱚᱱᱮ ᱠᱷᱚᱱ ᱦᱟᱸᱜ ᱤᱧ ᱢᱮᱱᱟ, ᱢᱟ ᱟᱯᱮ ᱛᱮ ᱚᱱᱟ ᱫᱚ ᱥᱟᱡᱟᱣ ᱠᱟᱛᱮ ᱵᱩᱡᱷᱟᱹᱣ ᱨᱮᱱᱟᱜ ᱪᱮᱥᱴᱟᱭ ᱯᱮ ᱦᱟᱸᱜ᱾ ᱛᱮᱦᱮᱧ ᱱᱚᱰᱮ ᱡᱟᱦᱟᱸ ᱛᱤᱱᱟᱹᱜ ᱦᱚᱲ ᱜᱮᱵᱚᱱ ᱥᱮᱴᱮᱨ ᱟᱠᱟᱱᱟ, ᱡᱟᱦᱟᱸᱭ ᱠᱚᱣᱟᱜ ᱛᱤ ᱡᱟᱸᱜᱟ ᱢᱮᱫ ᱢᱩ ᱞᱩᱛᱩᱨ ᱴᱷᱤᱠ ᱜᱮᱭᱟ, ᱚᱱᱟ ᱢᱟᱱᱮ ᱪᱟᱸᱫᱚ ᱵᱚᱸᱜᱟ ᱫᱚ ᱠᱤᱥᱟᱹᱬ ᱜᱮᱭ ᱡᱚᱱᱢᱚ ᱟᱠᱟᱫ ᱵᱚᱱᱟ᱾ ᱚᱠᱚᱭ ᱦᱚᱸ ᱨᱮᱸᱜᱮᱡ ᱫᱚ ᱟᱞᱚᱵᱚᱱ ᱢᱚᱱᱮᱜ ᱢᱟ᱾ ᱚᱱᱟ ᱨᱮᱱᱟᱜ ᱩᱫᱟᱦᱚᱨᱚᱱ ᱤᱧ ᱦᱟᱸᱜ ᱤᱧ ᱵᱩᱡᱷᱟᱹᱣ ᱟᱯᱮ ᱠᱟᱱᱟ᱾ ᱤᱧ ᱦᱚᱸ ᱟᱹᱰᱤ ᱠᱤᱥᱟᱹᱬ ᱚᱲᱟᱜ ᱠᱷᱚᱱ ᱫᱚ ᱵᱟᱹᱧ ᱦᱩᱭ ᱟᱠᱟᱱᱟ᱾ ᱵᱟᱵᱟ ᱜᱮ ᱯᱨᱚᱛᱷᱚᱢ ᱟᱛᱳ ᱚᱲᱟᱜ ᱠᱷᱚᱱ ᱪᱟᱹᱠᱨᱤ ᱞᱟᱹᱜᱤᱫ ᱛᱮ ᱩᱰᱩᱠ ᱞᱮᱱᱟ᱾ ᱨᱮᱞᱣᱮ ᱨᱮ ᱪᱟᱹᱠᱨᱤ ᱠᱟᱱ ᱛᱟᱦᱮᱱᱟ᱾ ᱛᱟᱭᱚᱢ ᱫᱟᱫᱟ ᱦᱚᱸᱭ ᱪᱟᱹᱠᱨᱤ ᱠᱮᱜᱼᱟ᱾ ᱤᱧᱟᱹᱜ ᱢᱚᱱᱮ ᱨᱮ ᱩᱭᱦᱟᱹᱨ ᱦᱮᱡ ᱮᱱᱟ ᱡᱮ ᱵᱟᱵᱟ ᱦᱚᱸᱭ ᱪᱟᱹᱠᱨᱤ ᱠᱟᱱᱟ ᱟᱨ ᱫᱟᱫᱟ ᱦᱚᱸᱭ ᱪᱟᱹᱠᱨᱤ ᱠᱟᱱᱟ᱾ ᱟᱹᱰᱤ ᱜᱟᱱ ᱱᱚᱝᱠᱟ ᱥᱴᱮᱡᱽ ᱠᱚᱨᱮ ᱠᱚ ᱮᱠᱴᱤᱝ ᱵᱟᱲᱟᱭᱮᱫᱟ, ᱥᱮᱨᱮᱧ ᱵᱟᱲᱟᱭ ᱫᱟᱠᱚ᱾ ᱟᱵᱚᱣᱟᱜ ᱥᱤᱱᱮᱢᱟ ᱵᱟᱝ ᱵᱮᱱᱟᱜ ᱠᱟᱱᱟ᱾ ᱥᱤᱱᱮᱢᱟ ᱵᱮᱱᱟᱣ ᱞᱮᱱᱠᱷᱟᱱ ᱟᱹᱰᱤ ᱟᱞᱜᱟ ᱛᱮ ᱡᱚᱛᱚ ᱫᱤᱥᱚᱢ ᱦᱚᱲ ᱡᱟᱦᱟᱸ ᱥᱴᱮᱡᱽ ᱠᱷᱚᱱ ᱨᱚᱲ ᱛᱮ ᱵᱩᱡᱷᱟᱹᱣ ᱥᱟᱱᱟᱭᱮᱫ ᱵᱚᱱᱟ, ᱱᱚᱣᱟ ᱯᱷᱤᱞᱢ ᱢᱟᱫᱽᱫᱷᱚᱢ ᱛᱮᱵᱚᱱ ᱵᱩᱡᱷᱟᱹᱣ ᱫᱟᱲᱮᱭᱟᱠᱚᱣᱟ᱾ ᱠᱷᱟᱹᱞᱤ ᱤᱧᱟᱹᱜ ᱢᱚᱱᱮ ᱨᱮ ᱱᱤᱭᱟᱹ ᱜᱮ ᱨᱟᱠᱟᱵ ᱞᱮᱱᱟ ᱡᱮ ᱯᱷᱤᱞᱢ ᱵᱮᱱᱟᱣ ᱦᱩᱭᱩᱜᱼᱟ᱾ ᱤᱧ ᱟᱯᱮᱧ ᱞᱟᱹᱭ ᱟᱯᱮ ᱠᱟᱱᱟ, ᱤᱧ ᱴᱷᱮᱱ ᱩᱱ ᱥᱚᱢᱚᱭ 150 ᱴᱟᱠᱟ ᱜᱟᱱ ᱛᱟᱦᱮᱸ ᱠᱟᱱᱟ ᱟᱨ ᱯᱷᱤᱞᱢ ᱵᱮᱱᱟᱣ ᱨᱮᱱᱟᱜ ᱤᱧ ᱢᱚᱱᱮ ᱠᱮᱫᱟ᱾ ᱡᱟᱦᱟᱸᱭ ᱜᱮᱧ ᱞᱟᱹᱭ ᱟᱠᱚ ᱠᱟᱱ ᱛᱟᱦᱮᱱᱟ, ᱯᱷᱤᱞᱢ ᱤᱧ ᱵᱮᱱᱟᱣ ᱞᱟᱹᱜᱤᱫ, ᱫᱮᱱ ᱭᱟ ᱠᱟᱹᱦᱱᱤ ᱠᱚ ᱢᱮᱱᱟᱜ ᱠᱷᱟᱱ ᱤᱢᱟᱹᱧ ᱯᱮ, ᱱᱟᱯᱟᱭ ᱫᱷᱟᱨᱟ ᱠᱟᱹᱦᱱᱤ ᱦᱩᱭᱩᱜ ᱢᱟ, ᱡᱟᱦᱟᱸ ᱫᱚ ᱦᱚᱲ ᱠᱚ ᱠᱩᱥᱤᱭᱟᱜ ᱢᱟ ᱟᱨ ᱟᱵᱚ ᱱᱚᱣᱟ ᱥᱤᱱᱮᱢᱟ ᱡᱚᱜᱚᱛ ᱵᱚᱱ ᱞᱟᱦᱟ ᱤᱫᱤᱭ ᱢᱟ᱾ ᱞᱟᱹᱭ ᱟᱯᱮ ᱠᱟᱹᱱᱟᱹᱧ, ᱚᱠᱚᱭ ᱦᱚᱸ ᱵᱟᱠᱚ ᱯᱟᱹᱛᱭᱟᱹᱣ ᱞᱮᱱᱟ ᱟᱨ ᱠᱟᱹᱦᱱᱤ ᱵᱟᱝ ᱠᱚ ᱮᱢᱟᱫᱤᱧᱟ᱾ ᱡᱚᱠᱷᱚᱱ ᱩᱱᱠᱩ ᱴᱷᱮᱱ ᱠᱷᱚᱱ ᱨᱚᱲ ᱠᱟᱛᱮ ᱤᱧ ᱨᱩᱣᱟᱹᱲ ᱠᱟᱱ ᱛᱟᱦᱮᱱᱟ, ᱮᱴᱟᱜ ᱦᱚᱲᱟᱜ ᱢᱚᱪᱟ ᱛᱤᱧ ᱟᱸᱡᱚᱢ ᱠᱮᱜᱼᱟ, ᱵᱟᱝᱢᱟ ᱠᱚ ᱢᱤᱛᱟᱹᱧ ᱠᱟᱱ ᱛᱟᱦᱮᱱᱟ, "ᱱᱩᱭ ᱫᱚ ᱯᱟᱜᱽᱞᱟᱭᱮᱱᱟ, ᱥᱤᱱᱮᱢᱟ ᱵᱮᱱᱟᱣ ᱥᱟᱱᱟᱭᱮ ᱠᱟᱱᱟ᱾ ᱥᱤᱱᱮᱢᱟ ᱵᱮᱱᱟᱣ ᱫᱚ ᱩᱱᱟᱹᱜ ᱜᱮ ᱟᱞᱜᱟ, ᱟᱹᱰᱤ ᱰᱷᱮᱨ ᱴᱟᱠᱟ ᱞᱟᱜᱟᱜᱼᱟ᱾" ᱥᱟᱹᱨᱤᱜᱮ, ᱤᱧ ᱴᱷᱮᱱ ᱴᱟᱠᱟ ᱯᱚᱭᱥᱟ ᱦᱚᱸ ᱵᱟᱝ ᱛᱟᱦᱮᱸ ᱠᱟᱱᱟ, ᱢᱮᱱᱠᱷᱟᱱ ᱢᱚᱱᱮ ᱨᱤᱧ ᱩᱭᱦᱟᱹᱨ ᱠᱮᱜᱼᱟ, ᱟᱨ ᱱᱚᱣᱟ ᱠᱟᱛᱷᱟᱧ ᱵᱟᱲᱟᱭ ᱠᱟᱱ ᱛᱟᱦᱮᱱᱟ, ᱤᱧᱟᱹᱜ ᱛᱤ ᱡᱟᱸᱜᱟ ᱢᱮᱫ ᱢᱩ ᱞᱩᱛᱩᱨ ᱡᱩᱫᱤ ᱴᱷᱤᱠ ᱜᱮᱭᱟ, ᱮᱱᱠᱷᱟᱱ ᱪᱟᱸᱫᱚ ᱵᱚᱸᱜᱟ ᱫᱚ ᱠᱤᱥᱟᱹᱬ ᱜᱮ ᱡᱚᱱᱢᱚ ᱟᱠᱟᱫᱤᱧᱟ᱾ ᱵᱷᱟᱞᱮ ᱤᱧ ᱴᱷᱮᱱ 150 ᱴᱟᱠᱟ ᱢᱮᱱᱟᱜᱼᱟ, ᱮᱱ ᱨᱮᱦᱚᱸ ᱱᱤᱛᱚᱜ ᱯᱷᱤᱞᱢ ᱵᱮᱱᱟᱣ ᱞᱟᱹᱜᱤᱫ ᱛᱮ 15-20 ᱞᱟᱠᱷ ᱴᱟᱠᱟ ᱫᱚᱧ ᱡᱚᱜᱟᱲ ᱫᱟᱲᱮᱭᱟᱜ ᱜᱮᱭᱟ, ᱠᱷᱟᱹᱞᱤ ᱱᱤᱭᱟᱹ ᱢᱚᱱᱮ ᱠᱟᱛᱮ ᱜᱮ᱾ ᱛᱚᱵᱮ ᱚᱱᱠᱟ ᱜᱮ ᱱᱚᱛᱮ ᱟᱯᱮ ᱡᱟᱦᱟᱸ ᱛᱤᱱᱟᱹᱜ ᱜᱮ ᱦᱚᱲ ᱢᱮᱱᱟᱜ ᱯᱮᱭᱟ, ᱡᱟᱦᱟᱸᱭᱟᱜ ᱛᱤ ᱡᱟᱸᱜᱟ ᱠᱮᱴᱮᱡ ᱜᱮᱭᱟ, ᱢᱮᱫ ᱢᱩ ᱞᱩᱛᱩᱨ ᱴᱷᱤᱠ ᱜᱮᱭᱟ, ᱱᱚᱣᱟ ᱟᱞᱚᱵᱚᱱ ᱢᱚᱱᱮ ᱢᱟ ᱟᱯᱮ ᱫᱚ ᱪᱮᱫ ᱦᱚᱸ ᱵᱟᱯᱮ ᱪᱮᱠᱟ ᱫᱟᱲᱮᱭᱟᱜᱼᱟ᱾ ᱠᱷᱟᱹᱞᱤ ᱢᱤᱫ ᱫᱷᱟᱣ ᱩᱭᱦᱟᱹᱨ ᱢᱮ ᱡᱮ ᱤᱧ ᱱᱚᱣᱟᱧ ᱠᱟᱹᱢᱤᱭᱟ, ᱚᱱᱟ ᱠᱟᱹᱢᱤ ᱡᱟᱦᱟᱸ ᱛᱤᱱᱟᱹᱜ ᱢᱟᱨᱟᱝ ᱜᱮ ᱛᱟᱦᱮᱸ ᱦᱚᱪᱚᱣᱟᱜ, ᱢᱤᱫ ᱫᱤᱱ ᱨᱮ ᱵᱟᱝ ᱯᱩᱨᱟᱹᱜᱼᱟ, ᱢᱤᱫ ᱢᱟᱹᱦᱱᱟᱹ ᱨᱮ ᱵᱟᱝ ᱯᱩᱨᱟᱹᱜᱼᱟ, ᱢᱤᱫ ᱵᱚᱪᱷᱚᱨ ᱨᱮ ᱵᱟᱝ ᱯᱩᱨᱟᱹᱜᱼᱟ, 5 ᱵᱚᱪᱷᱚᱨ ᱨᱮᱫᱚ ᱱᱤᱦᱟᱹᱛᱤ ᱯᱩᱨᱟᱹᱜ ᱜᱮᱭᱟ᱾ ᱟᱨ ᱢᱤᱫᱴᱟᱝ ᱠᱟᱛᱷᱟ, ᱟᱹᱰᱤᱜᱟᱱ ᱱᱮᱛᱟ ᱥᱴᱮᱡᱽ ᱠᱷᱚᱱ ᱡᱟᱦᱟᱸ ᱫᱚ ᱵᱟᱠᱚ ᱞᱟᱹᱭᱟ, ᱟᱵᱚ ᱢᱤᱫᱴᱟᱝ ᱡᱤᱱᱤᱥ ᱛᱮ, ᱠᱷᱟᱹᱞᱤ ᱢᱤᱫᱴᱟᱝ ᱡᱤᱱᱤᱥ ᱛᱮᱵᱚ ᱛᱟᱭᱚᱢᱚᱜ ᱠᱟᱱᱟ, ᱚᱱᱟ ᱫᱚ ᱦᱩᱭᱩᱜ ᱠᱟᱱᱟ ᱦᱟᱺᱰᱤ ᱯᱟᱹᱣᱨᱟᱹ ᱟᱹᱰᱤ ᱡᱟᱹᱥᱛᱤ ᱵᱚᱱ ᱵᱮᱵᱷᱟᱨᱮᱫ ᱠᱟᱨᱚᱱ ᱛᱮ᱾ ᱟᱨᱮ, ᱫᱟᱠᱟ ᱦᱚᱸ ᱡᱟᱹᱥᱛᱤᱢ ᱡᱚᱢ ᱞᱮᱠᱷᱟᱱ ᱫᱟᱠᱟ ᱡᱚᱢ ᱛᱮᱦᱚᱸᱢ ᱜᱩᱡᱩᱜᱼᱟ᱾ ᱦᱟᱺᱰᱤ ᱯᱟᱹᱣᱨᱟᱹ ᱫᱚ ᱵᱟᱝ ᱠᱷᱟᱨᱟᱯᱟ, ᱦᱤᱥᱟᱹᱵ ᱥᱮ ᱡᱩᱫᱤᱢ ᱧᱩᱭᱟ ᱥᱮ, ᱚᱱᱟ ᱦᱚᱸ ᱨᱟᱱ ᱠᱟᱱ ᱜᱮᱭᱟ᱾ ᱢᱮᱱᱠᱷᱟᱱ ᱵᱮᱦᱤᱥᱟᱹᱵ ᱵᱚᱱ ᱧᱩᱭᱮᱫ ᱛᱮ ᱟᱵᱚᱣᱟᱜ ᱦᱚᱲᱢᱚ ᱩᱱᱠᱩ ᱧᱤᱫᱤᱨ ᱡᱟᱦᱟᱸ ᱞᱮᱠᱟ ᱠᱟᱴ ᱠᱚ ᱡᱚᱢ ᱠᱷᱚᱠᱨᱚᱭᱟ, ᱚᱱᱠᱟ ᱜᱮᱵᱚᱱ ᱠᱷᱚᱠᱨᱚᱜ ᱠᱟᱱᱟ᱾ ᱟᱨ ᱢᱩᱪᱟᱹᱫ ᱨᱮ ᱡᱚᱛᱚ ᱵᱮᱨᱵᱟᱫᱚᱜ ᱠᱟᱱᱟ, ᱚᱲᱟᱜ ᱥᱚᱝᱥᱟᱨ ᱵᱚᱫᱱᱟᱢᱚᱜ ᱠᱟᱱᱟ, ᱵᱟᱹᱦᱩ ᱜᱤᱫᱽᱨᱟᱹ ᱠᱚ ᱴᱩᱣᱟᱹᱨᱚᱜ ᱠᱟᱱᱟ᱾ ᱠᱷᱟᱹᱞᱤ ᱦᱟᱺᱰᱤ ᱯᱟᱹᱣᱨᱟᱹ ᱦᱤᱥᱟᱹᱵ ᱨᱮᱱᱟᱜ ᱵᱚᱱ ᱧᱩᱭ ᱢᱟ᱾ ᱧᱮᱞ ᱢᱟᱯᱮ, ᱛᱤ ᱡᱟᱸᱜᱟ ᱠᱮᱴᱮᱡ ᱛᱟᱦᱮᱱᱟ, ᱵᱩᱫᱷᱤ ᱫᱤᱥᱟᱹ ᱦᱚᱸ ᱴᱷᱤᱠ ᱛᱟᱦᱮᱱᱟ, ᱟᱨ ᱟᱹᱰᱤ ᱩᱥᱟᱹᱨᱟ ᱡᱟᱦᱟᱸ ᱛᱤᱱᱟᱹᱜ ᱜᱮ ᱟᱵᱚᱣᱟᱜ ᱟᱥᱟ ᱠᱩᱠᱢᱩ ᱢᱮᱱᱟᱜᱼᱟ, ᱡᱟᱦᱟᱸ ᱫᱚ ᱧᱟᱢ ᱥᱟᱱᱟᱭᱮᱫ ᱵᱚᱱᱟ, ᱥᱮ ᱟᱵᱚ ᱯᱟᱲᱦᱟᱣ ᱛᱮ ᱵᱟᱵᱚᱱ ᱧᱟᱢ ᱮᱫᱟ, ᱥᱮ ᱯᱟᱲᱦᱟᱣ ᱠᱟᱛᱮ ᱵᱚᱱ ᱧᱟᱢ ᱫᱟᱲᱮᱭᱟᱜᱼᱟ, ᱚᱱᱟ ᱡᱚᱛᱚ ᱜᱮ ᱦᱩᱭᱩᱜᱼᱟ᱾ ᱤᱧ ᱛᱮᱦᱮᱧ ᱞᱚᱠᱰᱟᱣᱩᱱ ᱯᱟᱲᱟᱣ ᱮᱱᱟ, ᱥᱤᱱᱮᱢᱟ ᱨᱮᱱᱟᱜ ᱵᱤᱡᱽᱱᱮᱥ ᱠᱚ ᱡᱚᱛᱚ ᱴᱷᱟᱱᱰᱟᱭᱮᱱᱟ᱾ ᱡᱟᱦᱟᱸ ᱛᱤᱱᱟᱹᱜ ᱴᱟᱠᱟ ᱯᱚᱭᱥᱟ ᱠᱚ ᱛᱟᱦᱮᱸ ᱠᱟᱱᱟ ᱦᱟᱛ ᱨᱮ, ᱥᱤᱱᱮᱢᱟ ᱨᱮ ᱞᱟᱜᱟᱣ ᱪᱩᱠᱟᱹᱣ ᱮᱱᱟ᱾ ᱠᱤᱪᱷᱩ ᱯᱚᱭᱥᱟ ᱛᱟᱦᱮᱸ ᱠᱟᱱᱟ, ᱚᱱᱟ ᱦᱚᱸ ᱞᱚᱠᱰᱟᱣᱩᱱ ᱨᱤᱧ ᱡᱚᱢ ᱪᱟᱵᱟ ᱠᱮᱫᱟ᱾ ᱦᱤᱥᱟᱹᱵ ᱨᱮᱱᱟᱜ ᱠᱷᱟᱹᱞᱤ ᱯᱚᱭᱥᱟ ᱢᱮᱱᱟᱜᱼᱟ᱾ ᱯᱨᱚᱛᱷᱚᱢ ᱯᱷᱤᱞᱢ ᱤᱧ ᱵᱮᱱᱟᱣ ᱞᱮᱫᱼᱟ 15 ᱞᱟᱠᱷ ᱴᱟᱠᱟ ᱛᱮ, ᱢᱮᱱᱠᱷᱟᱱ ᱱᱤᱛᱤᱧ ᱩᱭᱦᱟᱹᱨ ᱠᱟᱜᱼᱟ, ᱟᱜᱽᱞᱟ ᱯᱷᱤᱞᱢ ᱛᱟᱦᱮᱱᱟ 1 ᱠᱟᱨᱳᱲ ᱨᱮᱱᱟᱜ᱾ ᱠᱳᱭ ᱫᱳ ᱱᱚᱢᱵᱚᱨᱤ ᱵᱟᱝ, ᱠᱳᱭ ᱱᱚ ᱪᱷᱚ ᱵᱟᱝ, ᱢᱮᱦᱱᱚᱛ ᱨᱮᱱᱟᱜ ᱴᱟᱠᱟ ᱛᱤᱧ ᱠᱟᱢᱟᱣᱟ᱾ ᱡᱟᱦᱟᱸ ᱞᱮᱠᱟ ᱪᱟᱸᱫᱳ ᱞᱤᱠᱷᱚᱱᱤᱧ ᱵᱮᱱᱟᱣ ᱞᱮᱫᱼᱟ, ᱟᱜᱽᱞᱟ ᱯᱷᱤᱞᱢ ᱦᱚᱧ ᱵᱮᱱᱟᱣᱟ᱾ ᱟᱨ ᱟᱵᱚᱣᱟᱜ ᱱᱚᱣᱟ ᱥᱟᱱᱛᱷᱟᱞᱤ ᱤᱱᱰᱟᱥᱴᱨᱤ ᱡᱟᱦᱟᱸ ᱛᱤᱱᱟᱹᱜ ᱫᱤᱱ ᱥᱟᱦᱮᱫ ᱢᱮᱱᱟᱜᱼᱟ, ᱟᱨ ᱱᱚᱣᱟ ᱯᱷᱤᱞᱢ ᱢᱟᱫᱽᱫᱷᱚᱢ ᱛᱮ ᱟᱵᱚ ᱥᱚᱢᱟᱡᱽ ᱨᱮᱱ ᱦᱚᱲ ᱵᱮᱥ ᱫᱤᱥ ᱦᱩᱫᱤᱥ ᱰᱟᱦᱟᱨ ᱪᱮᱠᱟᱛᱮᱧ ᱩᱫᱩᱜ ᱟᱠᱚᱣᱟ, ᱠᱩᱨᱩᱢᱩᱴᱩ ᱟᱨ ᱪᱮᱥᱴᱟ ᱨᱤᱧ ᱛᱟᱦᱮᱱᱟ᱾ ᱟᱯᱮ ᱠᱚᱴᱷᱮᱱ ᱟᱥᱤᱥ ᱤᱧ ᱠᱷᱚᱡᱚᱜ ᱠᱟᱱᱟ, ᱟᱥᱤᱥ ᱤᱢᱟᱹᱧ ᱯᱮ, ᱡᱮᱢᱚᱱᱤᱧ ᱡᱤᱛᱠᱟᱹᱨᱚᱜ ᱢᱟ᱾ ᱢᱟ ᱮᱱᱠᱷᱟᱱ ᱡᱚᱛᱚ ᱠᱚ ᱢᱩᱪᱟᱹᱫ᱾ ᱦᱮᱞᱳ᱾